ᱵᱤᱨᱭᱟᱱᱤ ᱡᱚᱢ ᱵᱚᱱ ᱪᱟᱞᱟᱜ ᱛᱮᱦᱮᱧ᱾ ᱵᱚᱞᱚ ᱠᱤᱪᱷᱩ᱾ ᱢᱚᱡᱽ ᱜᱮ ᱨᱟᱹᱥᱠᱟᱹ ᱜᱮ ᱤᱫᱤ ᱞᱮᱜᱮᱢ ᱟᱨ ᱪᱮᱫ᱾ ᱮᱱᱟᱱ ᱵᱟᱹᱧ ᱞᱟᱹᱭᱟᱫ ᱯᱮᱭᱟ ᱡᱮ ᱤᱧ ᱫᱟᱫᱟ ᱢᱤᱫᱴᱟᱝ ᱢᱮᱱᱟᱭᱟ, ᱩᱱᱤ ᱛᱤᱧ ᱤᱧ ᱫᱟᱫᱟ᱾ ᱳᱭᱴᱩᱠᱩ ᱛᱤᱧ ᱤᱧ ᱴᱩᱠᱩ ᱞᱤᱧ ᱢᱮᱛᱟᱢ ᱠᱟᱱᱟ᱾ ᱳᱭᱴᱩᱠᱩ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ, ᱥᱟᱹᱜᱩᱱ ᱥᱮᱛᱟᱜ ᱟᱨ ᱤᱧᱟᱹᱜ ᱟᱨ ᱢᱤᱫᱴᱮᱱ ᱱᱟᱣᱟ ᱵᱞᱚᱜ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱦᱩᱭᱩᱜ ᱠᱟᱱᱟ ᱨᱚᱵᱤᱵᱟᱨ ᱟᱨ ᱛᱮᱦᱮᱧ ᱢᱟ ᱠᱞᱟᱥ ᱠᱚ ᱵᱟᱹᱱᱩᱜᱼᱟ᱾ ᱟᱨ ᱤᱧ ᱢᱤᱫᱴᱮᱱ ᱢᱟᱱᱮ ᱛᱮᱦᱮᱧ ᱯᱞᱮᱱ ᱠᱟᱹᱫᱟᱹᱧ ᱢᱟᱱᱮ ᱵᱤᱠᱮᱞ ᱥᱮᱫ᱾ ᱛᱚ ᱛᱮᱦᱮᱧ ᱯᱨᱤᱯᱟᱨᱮᱥᱚᱱ ᱠᱟᱹᱴᱤᱡ ᱦᱟᱛᱟᱣ, ᱯᱨᱤᱯᱟᱨᱮᱥᱚᱱ ᱵᱚᱞᱛᱮ ᱪᱮᱫ, ᱢᱟᱱᱮ ᱤᱧ ᱴᱷᱮᱱ ᱫᱚ ᱚᱱᱠᱟ ᱠᱮᱥ ᱠᱚ ᱵᱟᱹᱱᱩᱜ ᱜᱮᱭᱟ, ᱛᱚ ᱯᱚᱭᱥᱟ ᱠᱚ ᱛᱩᱞᱟᱹᱣᱟᱹᱧ᱾ ᱟᱨ ᱱᱤᱛᱚᱜ ᱫᱚ ᱵᱮᱨᱮᱫ ᱵᱟᱲᱟ ᱠᱟᱹᱱᱟᱹᱧ, ᱵᱮᱨᱮᱫ ᱵᱟᱲᱟ ᱠᱟᱛᱮ ᱵᱨᱟᱥ ᱠᱟᱛᱮ ᱫᱩᱲᱩᱵ ᱟᱠᱟᱱᱟᱹᱧ᱾ ᱛᱚ ᱮᱠᱷᱚᱱ ᱠᱷᱟᱹᱡᱟᱹᱲᱤ ᱠᱚ ᱵᱟᱹᱱᱩᱜ ᱛᱤᱧᱟᱹ, ᱠᱷᱟᱹᱡᱟᱹᱲᱤ ᱠᱚ ᱦᱟᱛᱟᱣ ᱞᱟᱜᱟᱣ ᱤᱧᱟᱹ ᱟᱨ ᱯᱚᱭᱥᱟ ᱠᱚ ᱛᱩᱞᱟᱹᱣ ᱪᱟᱞᱟᱜ ᱦᱩᱭᱩᱜᱼᱟ᱾ ᱛᱚ ᱛᱮᱦᱮᱧ ᱫᱚ ᱮᱠᱴᱩ ᱢᱟᱱᱮ ᱮᱠᱴᱩ ᱡᱟᱹᱥᱛᱤ ᱜᱮ ᱨᱟᱹᱥᱠᱟᱹ ᱨᱮ ᱢᱤᱱᱟᱹᱧᱟ᱾ ᱟᱨ ᱯᱞᱮᱱ ᱵᱚᱞᱛᱮ ᱛᱮᱦᱮᱧ ᱫᱚ ᱤᱧᱟᱹᱜ ᱵᱟᱨᱛᱷᱰᱮ ᱛᱟᱦᱮᱸ ᱠᱟᱱᱟ ᱟᱨ ᱚᱱᱟ ᱞᱟᱥᱟᱲᱦᱮᱫ ᱛᱮ ᱢᱟᱱᱮ ᱵᱟᱹᱧ ᱠᱷᱟᱣᱟ ᱟᱠᱟᱫ ᱠᱚᱣᱟ ᱚᱠᱚᱭ ᱦᱚᱸ, ᱛᱚ ᱚᱱᱟᱜᱮ ᱠᱷᱟᱣᱟ ᱠᱚ ᱦᱩᱭᱩᱜᱼᱟ ᱛᱮᱦᱮᱧ᱾ ᱦᱮᱸ, ᱤᱧᱟᱹᱜ ᱠᱟᱱᱟ, ᱤᱧᱟᱹᱜ ᱠᱟᱱᱟ᱾ ᱛᱚ ᱠᱷᱟᱣᱟ ᱠᱚ ᱦᱩᱭᱩᱜᱼᱟ ᱟᱨ ᱚᱱᱟᱜᱮ ᱴᱷᱤᱠ ᱟᱠᱟᱫᱟᱹᱧ ᱡᱮ ᱵᱤᱨᱭᱟᱱᱤᱧ ᱠᱷᱟᱣᱟ ᱠᱚᱣᱟ᱾ ᱟᱨ ᱠᱚᱢ ᱜᱮᱭᱟᱞᱮ, ᱫᱚᱢᱮ ᱦᱚᱲ ᱫᱚ ᱵᱟᱹᱱᱩᱜ ᱞᱮᱭᱟ᱾ ᱛᱚ ᱴᱷᱤᱠ ᱜᱮᱭᱟ, ᱛᱮᱦᱮᱧ ᱫᱚ ᱟᱨ ᱱᱤᱛᱚᱜ ᱢᱟ ᱥᱚᱵᱮ 7ᱴᱟ ᱵᱟᱡᱟᱜ ᱠᱟᱱᱟ, ᱱᱤᱛᱚᱜ ᱛᱩᱯᱩ ᱵᱟᱲᱟ ᱦᱩᱭᱩᱜᱼᱟ, ᱡᱚᱢ ᱦᱩᱭᱩᱜᱼᱟ, ᱛᱟᱨᱯᱚᱨᱮ ᱴᱟᱠᱟ ᱛᱩᱞᱟᱹ ᱛᱤᱨᱮ ᱞᱟᱝ ᱪᱟᱞᱟᱜᱼᱟ? ᱴᱟᱠᱟ ᱛᱩᱞᱟᱹ ᱛᱤᱨᱮ ᱞᱟᱝ ᱪᱟᱞᱟᱜᱼᱟ? ᱛᱩᱯᱩ ᱵᱟᱲᱟ ᱠᱟᱛᱮ᱾ ᱛᱤᱠᱤᱱ ᱛᱤᱠᱤᱱ ᱴᱟᱠᱟ ᱛᱩᱞᱟᱹ ᱞᱤᱧ ᱪᱟᱞᱟᱜᱼᱟ, ᱢᱩᱲᱤ ᱠᱚ ᱩᱱ ᱜᱮᱞᱤᱧ ᱠᱤᱨᱤᱧ ᱟᱹᱜᱩ ᱛᱚᱨᱟᱭᱟᱞᱤᱧ᱾ ᱟᱨ ᱤᱧᱟᱹᱜ ᱱᱤᱛᱚᱜ ᱠᱮᱥ ᱢᱟᱱᱮ ᱠᱷᱩᱵ ᱠᱚᱢ ᱢᱮᱱᱟᱜ ᱛᱤᱧᱟᱹ, ᱟᱹᱰᱤ ᱢᱟᱱᱮ ᱵᱟᱹᱱᱩᱜ ᱛᱤᱧᱟᱹ ᱯᱚᱭᱥᱟ, ᱡᱚᱛᱚ ᱮᱠᱟᱣᱩᱱᱴ ᱨᱮ ᱢᱮᱱᱟᱜ ᱛᱤᱧᱟᱹ, ᱛᱚ ᱚᱱᱟ ᱛᱩᱞᱟᱹᱣ ᱞᱟᱜᱟᱣ ᱤᱧᱟᱹ᱾ ᱟᱨ ᱤᱧᱟᱹᱜ ᱡᱮᱦᱮᱛᱩ ATM card ᱵᱟᱹᱱᱩᱜ ᱛᱤᱧᱟᱹ, ᱥᱮᱦᱮᱛᱩ ᱤᱧ ᱫᱚ ᱠᱮᱯᱷᱮ ᱨᱮ ᱛᱩᱞᱟᱹᱣ ᱞᱟᱜᱟᱣ ᱤᱧᱟᱹ, ᱢᱟᱱᱮ ᱠᱮᱯᱷᱮ ᱥᱮ ᱪᱮᱫ ᱠᱚ ᱢᱮᱛᱟᱜ ᱠᱚ ᱵᱟᱹᱧ ᱵᱟᱲᱟᱭᱟ, ᱢᱟᱱᱮ ᱚᱱᱞᱟᱭᱤᱱ ᱛᱮ ᱛᱩᱞᱟᱹᱣ ᱞᱟᱜᱟᱣ ᱤᱧᱟᱹ ᱟᱨᱠᱤ, ᱟᱝᱜᱩᱞᱮᱴ ᱪᱷᱟᱯ ᱫᱤᱭᱮ ᱛᱩᱞᱟᱹᱣ ᱞᱟᱜᱟᱣ ᱤᱧᱟᱹ᱾ ᱛᱚ ᱚᱱᱟᱜᱮ ATM card ᱵᱟᱹᱧ ᱠᱚᱨᱟᱣ ᱫᱟ᱾ ᱟᱨ ᱤᱧᱟᱹᱜ ᱡᱮᱦᱮᱛᱩ ᱥᱴᱮᱴ ᱵᱮᱝᱠ ᱵᱟᱝ ᱠᱟᱱ ᱛᱤᱧᱟᱹ, ᱤᱧᱟᱹᱜ ᱫᱚ ᱵᱚᱨᱳᱫᱟ ᱵᱮᱝᱠ ᱠᱟᱱ ᱛᱤᱧᱟᱹ, ᱚᱱᱟ ᱦᱚᱛᱮᱡ ᱛᱮ ᱟᱨᱚ ᱵᱮᱥᱤ ᱯᱨᱚᱵᱞᱮᱢ᱾ ᱱᱚᱰᱮ ᱫᱚ ᱵᱚᱨᱳᱫᱟ ᱵᱮᱝᱠ ᱨᱮᱱᱟᱜ ATM ᱦᱚᱸ ᱚᱱᱠᱟ ᱵᱟᱹᱧ ᱵᱟᱲᱟᱭᱟ ᱚᱠᱟᱨᱮ ᱢᱮᱱᱟᱜᱼᱟ ᱥᱮ ᱵᱟᱹᱱᱩᱜᱼᱟ᱾ ᱛᱚ ᱴᱷᱤᱠ ᱜᱮᱭᱟ, ᱪᱚᱞᱚ ᱱᱤᱛᱚᱜ ᱫᱚ ᱛᱩᱯᱩ ᱵᱟᱲᱟ ᱦᱩᱭ ᱞᱮᱱ ᱜᱮ ᱠᱟᱹᱴᱤᱡ, ᱛᱩᱯᱩ ᱵᱟᱲᱟ ᱠᱟᱛᱮ ᱯᱚᱭᱥᱟ ᱛᱩᱞᱟᱹ ᱪᱟᱞᱟᱜ ᱦᱩᱭᱩᱜᱼᱟ, ᱯᱚᱭᱥᱟ ᱛᱩᱞᱟᱹ ᱠᱟᱱᱟ, ᱛᱟᱨᱯᱚᱨᱮ ᱴᱷᱤᱠ ᱜᱮᱭᱟ᱾ ᱟᱨ ᱠᱟᱛᱷᱟ ᱦᱩᱭᱩᱜ ᱠᱟᱱᱟ, ᱟᱹᱰᱤ ᱦᱚᱲ ᱟᱹᱰᱤ ᱨᱚᱠᱚᱢ ᱠᱚ ᱞᱟᱹᱭᱫᱟ, ᱢᱟᱱᱮ ᱤᱧ ᱨᱮᱱ ᱡᱟᱦᱟᱸᱭ ᱥᱟᱞᱟᱜ ᱤᱧ ᱰᱷᱮᱨᱤᱧ ᱜᱟᱛᱮ, ᱩᱱᱤ ᱞᱟᱹᱭᱫᱟ ᱟᱞᱮ ᱫᱚ ᱫᱟᱠᱟ ᱠᱷᱟᱣᱟ ᱞᱮᱢ, ᱫᱟᱠᱟ ᱡᱤᱞ ᱩᱛᱩ ᱫᱚᱢᱮ ᱡᱚᱢ ᱥᱟᱱᱟ ᱠᱟᱫᱮᱭᱟ᱾ ᱟᱨ ᱡᱮᱦᱮᱛᱩ ᱢᱤᱫ ᱥᱟᱶᱛᱮ ᱵᱤᱨᱭᱟᱱᱤ ᱡᱚᱢ ᱵᱟᱝ ᱦᱩᱭ ᱠᱟᱱᱟ, ᱥᱮᱦᱮᱛᱩ ᱟᱫᱚᱧ ᱞᱟᱹᱭ ᱠᱮᱫᱟ ᱛᱟᱦᱞᱮ ᱵᱤᱨᱭᱟᱱᱤ ᱜᱮᱵᱚᱱ ᱡᱚᱢ ᱟᱵᱚᱱ᱾ ᱛᱟᱨᱯᱚᱨᱮ ᱤᱧ ᱫᱟᱫᱟ ᱱᱚᱰᱮ ᱦᱮᱡ ᱠᱟᱛᱮ ᱢᱮᱱᱟᱭᱟ, ᱯᱟᱛᱟᱣ ᱟᱠᱟᱫᱤᱧ ᱞᱟᱹᱭ ᱜᱟᱱᱚᱜᱼᱟ, ᱯᱟᱛᱟᱣ ᱟᱠᱟᱫᱤᱧ᱾ ᱟᱨ ᱫᱚᱢᱮ ᱵᱷᱟᱜᱮ ᱤᱧᱟᱹᱜ ᱟᱹᱰᱤ ᱵᱷᱟᱜᱮ ᱨᱟᱦᱩᱞ ᱫᱟ, ᱮᱠᱫᱚᱢ ᱮᱢᱚᱱ ᱵᱷᱟᱵᱮ ᱛᱟᱦᱮᱱ, ᱢᱟᱱᱮ ᱥᱚᱵ ᱥᱚᱢᱚᱭ ᱯᱟᱥ ᱨᱮ ᱛᱟᱦᱮᱱ ᱠᱟᱱᱟᱭ ᱟᱨᱠᱤ᱾ ᱟᱨ ᱴᱷᱤᱠ ᱜᱮᱭᱟ ᱛᱟᱦᱚᱞᱮ, ᱪᱚᱞᱚ, ᱵᱞᱚᱜ ᱠᱚᱱᱴᱤᱱᱤᱭᱩ ᱨᱮ ᱛᱟᱦᱮᱱ ᱯᱮ, ᱧᱮᱞ ᱯᱮ ᱛᱮᱦᱮᱧ ᱥᱟᱨᱟᱫᱤᱱ ᱪᱮᱫ ᱠᱟᱛᱮᱧ ᱠᱟᱴᱟᱣ ᱮᱫᱟ ᱟᱨ ᱪᱮᱫ ᱠᱟᱛᱮ ᱡᱚᱛᱚ ᱦᱚᱲ ᱥᱟᱞᱟᱜ ᱤᱱᱡᱚᱭ ᱠᱷᱩᱵ ᱮᱠᱴᱟ ᱦᱩᱭᱩᱜᱼᱟ ᱚᱱᱟ ᱫᱚ ᱵᱟᱹᱧ ᱞᱟᱹᱭᱫᱟ, ᱠᱤᱱᱛᱩ ᱚᱱᱮ ᱡᱮ ᱡᱚᱛᱚ ᱦᱚᱲ ᱢᱤᱫ ᱥᱟᱶ ᱛᱮᱞᱮ ᱡᱚᱢᱟᱞᱮ, ᱚᱱᱮ ᱚᱱᱟ ᱜᱮ ᱢᱤᱫᱴᱮᱱ ᱤᱱᱡᱚᱭ᱾ ᱛᱚ ᱴᱷᱤᱠ ᱜᱮᱭᱟ ᱛᱟᱦᱚᱞᱮ ᱪᱚᱞᱚ ᱵᱞᱚᱜ ᱠᱚᱱᱴᱤᱱᱤᱭᱩ ᱨᱮ ᱛᱟᱦᱮᱱ ᱯᱮ, ᱧᱮᱞ ᱯᱮ ᱪᱮᱫ ᱠᱚᱞᱮ ᱪᱤᱠᱟᱹᱭᱮᱫᱟ᱾ ᱛᱚ ᱴᱷᱤᱠ ᱜᱮᱭᱟ᱾ ᱛᱚ ᱱᱤᱛᱚᱜ ᱫᱚ ᱪᱟᱭ ᱞᱟᱹᱜᱤᱫ ᱚᱱᱟ ᱠᱚᱞᱮ ᱪᱟᱭ ᱜᱮᱭᱟᱞᱮ, ᱟᱨ ᱡᱚᱛᱚ ᱦᱚᱲ ᱞᱟᱹᱜᱤᱫ ᱪᱟᱭ ᱦᱩᱭᱩᱜᱼᱟ, ᱢᱟᱱᱮ ᱢᱤᱫ ᱥᱟᱶᱛᱮ ᱢᱮᱱᱟᱜ ᱞᱮᱭᱟ ᱯᱩᱱ ᱦᱚᱲ, ᱡᱚᱛᱚ ᱦᱚᱲ ᱞᱟᱹᱜᱤᱫ ᱪᱟᱭ ᱦᱩᱭᱩᱜᱼᱟ᱾ ᱟᱨ ᱱᱚᱜᱼᱚᱭ ᱛᱟᱦᱞᱮ ᱪᱤᱱᱤ ᱟᱨ ᱯᱮᱠᱮᱴ ᱨᱮ ᱪᱟ, ᱟᱨ ᱚᱱᱟᱨᱮ ᱟᱫᱟᱧ ᱠᱚᱴᱮᱡ ᱠᱟᱫᱟ ᱱᱚᱜᱼᱚᱭ᱾ ᱛᱚ ᱞᱟᱹᱭᱫᱟᱹᱧ ᱤᱭᱟᱹ ᱫᱚ ᱠᱷᱟᱹᱡᱟᱹᱲᱤ ᱵᱟᱹᱱᱩᱜ ᱛᱤᱧᱟᱹ, ᱛᱚ ᱚᱱᱟᱜᱮ ᱪᱟ ᱟᱨ ᱵᱤᱥᱠᱩᱴ ᱤᱧ ᱡᱚᱢᱟ, ᱟᱨ ᱮᱱᱠᱷᱟᱱ ᱜᱮ ᱟᱨ ᱛᱟᱨᱯᱚᱨᱮ ᱫᱚ ᱴᱟᱠᱟ ᱛᱩᱞᱟᱹ ᱪᱟᱞᱟᱣ ᱦᱩᱭᱩᱜᱼᱟ᱾ ᱛᱚ ᱱᱚᱣᱟ ᱠᱮᱴᱮᱞ ᱫᱚ ᱡᱤᱨᱤ ᱨᱮᱭᱟᱜ ᱠᱟᱱᱟ, ᱱᱚᱣᱟ ᱢᱟᱱᱮ ᱪᱟ ᱠᱚ ᱢᱮᱜᱤ ᱠᱚ ᱱᱚᱣᱟ ᱠᱚᱜᱮᱞᱮ ᱠᱚᱨᱟᱣ ᱞᱮ, ᱮᱴᱟᱜᱟᱜ ᱫᱚ ᱪᱮᱫ ᱦᱚᱸ ᱚᱱᱠᱟ ᱫᱚ ᱵᱟᱝ ᱤᱥᱤᱱ ᱫᱚ ᱵᱟᱝ ᱜᱟᱱᱚᱜᱼᱟ ᱱᱚᱣᱟ ᱨᱮᱫᱚ᱾ ᱮ, ᱠᱳᱱᱳ ᱵᱟᱝ, ᱛᱤᱨᱮ ᱡᱚᱭᱱᱤ? ᱟᱪᱪᱷᱟ, ᱟᱪᱪᱷᱟ, ᱟᱨ ᱪᱮᱫ ᱠᱚ ᱞᱟᱹᱭᱟ, ᱟᱹᱰᱤ ᱟᱭᱢᱟ ᱪᱟᱭ ᱫᱟᱹᱧ, ᱢᱟᱱᱮ ᱵᱟᱹᱧ ᱵᱩᱡᱽ ᱫᱟᱲᱮᱭᱟᱜ ᱠᱟᱱᱟ ᱦᱩᱭᱩᱜᱼᱟ ᱥᱮ ᱵᱟᱝ, ᱟᱫᱚ ᱟᱹᱰᱤ ᱜᱟᱱᱤᱧ ᱤᱭᱟᱹ ᱠᱟᱫᱟ, ᱫᱟᱜ ᱤᱧ ᱫᱩᱞ ᱠᱟᱫᱟ, ᱟᱫᱚ ᱪᱤᱠᱟᱹ ᱪᱮᱫ ᱞᱮᱠᱟ ᱦᱩᱭᱩᱜ, ᱡᱩᱫᱤ ᱤᱭᱟᱹᱜ ᱛᱟᱞᱮᱭᱟ, ᱢᱟᱱᱮ ᱰᱷᱮᱨᱚᱜ ᱛᱟᱞᱮᱭᱟ, ᱛᱟᱦᱚᱞᱮ ᱥᱟᱨᱟᱫᱤᱱ ᱢᱟ ᱱᱚᱣᱟ ᱜᱮ ᱧᱩ ᱠᱟᱛᱮ ᱟᱹᱰᱤ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱞᱮ ᱫᱚ ᱠᱟᱯ ᱵᱟᱹᱱᱩᱜ ᱛᱟᱞᱮᱭᱟ, ᱪᱮᱫ ᱠᱚ ᱞᱟᱹᱭᱟ, ᱡᱟᱦᱟᱱᱟᱜ ᱜᱮᱞᱮ ᱧᱟᱢᱟ, ᱢᱟᱱᱮ ᱴᱟᱹᱴᱭᱟᱹ ᱨᱮ ᱦᱳᱠ, ᱚᱱᱟ ᱵᱤᱨᱭᱟᱱᱤ ᱠᱚᱴᱳ ᱠᱚᱨᱮ ᱦᱚᱸ ᱟᱞᱮ ᱫᱚ ᱧᱩᱭ ᱜᱮᱭᱟᱞᱮ, ᱢᱟᱱᱮ ᱟᱞᱮᱭᱟᱜ ᱫᱚ ᱪᱟᱞᱟᱜ ᱛᱟᱞᱮᱭᱟ ᱟᱨᱠᱤ ᱡᱚᱛᱚ ᱜᱮ᱾ ᱛᱚ ᱪᱟ ᱧᱩᱧ ᱫᱩᱲᱩᱵ ᱠᱟᱱᱟ᱾ ᱟᱨ ᱱᱚᱜᱼᱚᱭ ᱛᱟᱨᱟ ᱢᱤᱫᱴᱟᱝ ᱢᱟᱨᱟᱝ ᱵᱟᱹᱴᱤ ᱨᱮ ᱡᱟᱦᱟᱸ ᱫᱚ ᱱᱚᱣᱟ ᱴᱤᱯᱷᱤᱱ ᱵᱚᱠᱥ ᱠᱟᱱᱟ, ᱠᱤᱱᱛᱩ ᱡᱟᱨᱡᱤᱱ ᱯᱚᱠᱠᱷᱮ ᱫᱚ ᱟᱹᱰᱤ ᱞᱟᱹᱴᱩ ᱜᱮᱭᱟ᱾ ᱟᱨ ᱱᱚᱣᱟ ᱨᱮ ᱟᱨ ᱱᱚᱜᱼᱚᱭ ᱵᱤᱥᱠᱩᱴ ᱛᱤᱧ, ᱥᱩᱜᱟᱨ ᱯᱷᱨᱤ ᱵᱤᱥᱠᱩᱴ, ᱚᱱᱟᱜᱤᱧ ᱡᱚᱢ ᱮᱫᱟ᱾ ᱥᱩᱜᱟᱨ ᱯᱷᱨᱤ ᱵᱤᱥᱠᱩᱴ ᱠᱚᱜᱮᱧ ᱡᱚᱢ ᱵᱟᱲᱟᱭᱟ᱾ ᱨᱮᱸᱜᱮᱡ ᱦᱚᱲ ᱠᱟᱱᱟ᱾ ᱪᱤᱠᱟᱹᱭᱮᱱᱟ? ᱥᱩᱜᱟᱨ ᱯᱷᱨᱤ ᱵᱟᱠᱷᱟᱱ ᱥᱩᱜᱟᱨ ᱵᱟᱝ ᱦᱩᱭᱩᱜ ᱛᱤᱧᱟ, ᱢᱚᱴᱟ ᱦᱚᱲ᱾ ᱪᱤᱠᱟᱹᱛᱮ? ᱜᱩᱡᱩᱜ ᱞᱟᱹᱜᱤᱫ? ᱥᱤᱢ ᱡᱩᱞᱩᱜ ᱠᱟᱱᱟ᱾ ᱤᱧ ᱥᱮᱛᱟᱜ ᱨᱮ ᱠᱷᱩᱵ ᱮᱠᱴᱟ ᱵᱮᱥᱤ ᱪᱟ ᱵᱟᱹᱧ ᱧᱩᱭ ᱜᱮᱭᱟ᱾ ᱟᱨ ᱱᱤᱭᱟᱹ ᱜᱮ ᱢᱟᱱᱮ ᱫᱚᱢᱮᱧ ᱟᱛᱟᱨᱚᱜᱼᱟ ᱪᱟ ᱧᱩ ᱛᱮ᱾ ᱛᱚᱵᱩ ᱱᱚᱰᱮᱧ ᱧᱩᱭᱮᱫ ᱜᱮᱭᱟ, ᱠᱟᱹᱴᱤᱡ ᱵᱮᱥ ᱟᱹᱭᱠᱟᱹᱜᱼᱟ᱾ ᱪᱟ ᱤᱥᱤᱱ ᱠᱟᱛᱮᱧ ᱴᱷᱤᱠ ᱜᱮᱭᱟ, ᱢᱚᱡᱽ ᱜᱮᱭᱟ, ᱡᱚᱛᱚ ᱠᱤᱪᱷᱩ ᱜᱮ ᱪᱚᱨᱚᱠ ᱜᱮᱭᱟ, ᱠᱤᱱᱛᱩ ᱵᱩᱞᱩᱝ ᱠᱟᱹᱴᱤᱡ ᱰᱷᱮᱨ ᱠᱟᱱᱟ᱾ ᱵᱩᱞᱩᱝ ᱰᱷᱮᱨ ᱜᱮᱥᱮ? ᱵᱷᱟᱜᱮ ᱵᱩᱡᱽ ᱠᱮᱫᱟ᱾ ᱟᱢ ᱢᱟ ᱤᱧ ᱫᱚ ᱛᱤᱥ ᱵᱟᱝ ᱥᱤᱵᱤᱞ ᱢᱮ, ᱚᱢᱤᱛᱟ ᱴᱩᱰᱩ᱾ ᱮᱠᱫᱚᱢ᱾ ᱚᱢᱤᱛᱟ ᱦᱩᱭᱩᱜ ᱠᱟᱱᱟ ᱮᱢᱚᱱ ᱢᱤᱫᱴᱟᱝ ᱦᱚᱲ ᱡᱟᱦᱟᱸᱭ ᱫᱚ ᱤᱧᱟᱹᱜ ᱪᱮᱫ ᱦᱚᱸ ᱵᱟᱝ ᱥᱤᱵᱤᱞᱮᱭᱟ᱾ ᱵᱟᱝ ᱵᱤᱥᱠᱩᱴ ᱥᱤᱵᱤᱞᱮᱭᱟ, ᱵᱟᱝ ᱪᱟᱱᱟᱪᱩᱨ ᱥᱤᱵᱤᱞᱮᱭᱟ, ᱵᱟᱝ ᱠᱷᱟᱹᱡᱟᱹᱲᱤ ᱥᱤᱵᱤᱞᱮᱭᱟ᱾ ᱤᱧᱟᱹᱜ ᱤᱥᱤᱱ ᱪᱮᱫ ᱦᱚᱸ ᱵᱟᱝ ᱥᱤᱵᱤᱞᱮᱭᱟ᱾ ᱟᱨ ᱪᱮᱫ ᱞᱟᱹᱭ ᱛᱮ ᱵᱟᱲᱟᱭ ᱯᱮ? ᱞᱟᱹᱭᱟᱹᱧ᱾ ᱥᱤᱠᱨᱮᱴ᱾ ᱱᱩᱭ ᱞᱟᱹᱭ ᱞᱮᱠᱷᱟᱡ ᱢᱟᱱ ᱥᱚᱱᱢᱟᱱ ᱡᱚᱛᱚ ᱪᱟᱵᱟᱜ ᱛᱟᱭᱟ᱾ ᱵᱟᱹᱧ ᱞᱟᱹᱭᱟ ᱚᱱᱟ ᱦᱚᱛᱮᱡ ᱛᱮ᱾ ᱡᱚᱛᱚ ᱜᱟᱛᱮ ᱠᱟᱱ ᱛᱤᱧᱟ, ᱮᱭᱴᱩᱠᱩ ᱫᱟᱭᱟ ᱫᱚ ᱛᱟᱦᱮᱱ ᱩᱪᱤᱛ᱾ ᱫᱚᱢᱮ ᱫᱟᱭᱟ ᱛᱤᱧ ᱫᱚ᱾ ᱟᱹᱰᱤ ᱚ, ᱛᱮᱦᱮᱧ ᱤᱧ ᱡᱟᱦᱟᱸ ᱱᱚᱰᱮ ᱤᱧ ᱫᱟᱫᱟ ᱢᱮᱱᱟᱭᱟ, ᱤᱧ ᱩᱱᱤ ᱥᱟᱞᱟᱜ ᱦᱟᱸᱜ ᱩᱯᱨᱩᱢ ᱠᱟᱯᱮᱭᱟᱹᱧ ᱦᱟᱸᱜ᱾ ᱫᱚᱢᱮ ᱠᱩᱥᱤᱧᱟᱭ ᱟᱨ ᱫᱚᱢᱮ ᱵᱷᱟᱜᱮᱧᱟᱭ᱾ ᱠᱩᱥᱤ ᱟᱨ ᱵᱷᱟᱜᱮ ᱫᱚ ᱮᱠᱤ ᱠᱟᱛᱷᱟ ᱠᱟᱱ ᱜᱮᱭᱟ᱾ ᱢᱟᱱᱮ, ᱟᱹᱰᱤ ᱵᱷᱟᱜᱮ, ᱫᱚᱢᱮ ᱠᱩᱥᱤᱧᱟᱭ᱾ ᱟᱨ ᱱᱚᱰᱮ ᱤᱧ ᱯᱤᱥᱤ ᱛᱟᱹᱠᱤᱱ ᱢᱮᱱᱟᱜ ᱠᱤᱱᱟ, ᱠᱤᱱᱛᱩ ᱯᱤᱥᱤ ᱥᱟᱞᱟᱜ ᱫᱚ ᱚᱱᱠᱟ ᱡᱳᱜᱟᱡᱳᱜᱽ ᱵᱟᱹᱱᱩᱜᱼᱟ᱾ ᱢᱟᱱᱮ, ᱯᱤᱥᱤ ᱫᱚ ᱢᱟᱱᱮ, ᱢᱮᱥ ᱨᱮ ᱛᱟᱦᱮᱱ, ᱵᱷᱟᱲᱟ ᱚᱲᱟᱜ ᱨᱮ ᱛᱟᱦᱮᱱ ᱠᱟᱱᱟᱭ᱾ ᱛᱚ ᱱᱚᱰᱮ ᱫᱚ ᱤᱧ ᱫᱚ ᱱᱤᱛᱚᱜ ᱜᱟᱨᱡᱮᱱ ᱵᱚᱞᱛᱮ, ᱢᱟᱱᱮ, ᱯᱤᱥᱤ ᱟᱨ ᱩᱱᱤ ᱫᱟᱫᱟ, ᱟᱯᱟᱛᱚᱛᱚ ᱫᱟᱫᱟ ᱢᱮᱱᱟᱭᱟ, ᱟᱯᱟᱛᱚᱛᱚ ᱵᱟᱝ, ᱩᱱᱤ ᱫᱚ ᱯᱩᱨᱟᱹ ᱟᱹᱰᱤ, ᱢᱟᱱᱮ, ᱞᱚᱝ ᱴᱟᱭᱤᱢ ᱤᱧ ᱫᱟᱫᱟ ᱛᱟᱦᱮᱱᱟᱭ, ᱢᱟᱱᱮ, ᱤᱧ ᱫᱟᱫᱟ ᱜᱮ᱾ ᱟᱨ ᱤᱧ ᱚᱱᱠᱟ ᱫᱟᱫᱟ ᱫᱚᱢᱮᱧ ᱠᱩᱥᱤᱭᱟᱜᱼᱟ, ᱡᱮ ᱱᱚᱝᱠᱟ ᱫᱟᱫᱟ ᱠᱚ ᱦᱩᱭᱩᱜ ᱛᱤᱧᱟ ᱠᱚ, ᱚᱱᱠᱟ ᱫᱚᱢᱮᱧ ᱠᱩᱥᱤᱭᱟᱜᱼᱟ᱾ ᱤᱧ ᱢᱤᱫᱴᱟᱝ ᱠᱟᱛᱷᱟᱧ ᱟᱯᱮ ᱥᱟᱞᱟᱜ ᱤᱧ ᱥᱮᱭᱟᱨ ᱫᱟ, ᱛᱮᱦᱮᱧ ᱢᱚᱱᱮ ᱦᱩᱭᱮᱱ ᱛᱤᱧᱟ ᱵᱟᱝ, ᱯᱷᱟர்ᱥᱴ ᱴᱟᱭᱤᱢ ᱡᱚᱠᱷᱚᱱ ᱩᱱᱤ ᱢᱮᱛᱟᱫᱤᱧᱟᱭ ᱡᱮ ᱤᱧ ᱵᱩᱱᱩ ᱦᱩᱭᱩᱜ ᱟᱢ, ᱚᱱᱠᱟ ᱞᱟᱹᱭᱫᱟᱭ, ᱢᱮᱛᱟᱫᱤᱧᱟᱭ ᱡᱮ ᱤᱧ ᱵᱩᱱᱩ ᱛᱟᱹᱠᱤᱱ ᱢᱮᱱᱟᱜ ᱠᱤᱱᱟ ᱵᱟᱨᱭᱟ, ᱵᱟᱨᱭᱟ ᱥᱮ ᱢᱤᱫᱴᱟᱝ ᱵᱟᱹᱧ ᱫᱤᱥᱟᱹᱭᱮᱫᱟ ᱴᱷᱤᱠ ᱦᱟᱸᱜ᱾ ᱪᱮᱫᱟᱜ ᱩᱱᱠᱤᱱ ᱞᱮᱠᱟ ᱜᱮ ᱦᱩᱭᱩᱜᱼᱟ᱾ ᱟᱫᱚ ᱫᱚᱢᱮ ᱨᱟᱹᱥᱠᱟᱹ ᱞᱤᱱᱟᱹᱧ, ᱟᱹᱰᱤ ᱡᱳᱨ, ᱟᱹᱰᱤ ᱡᱳᱨ, ᱟᱹᱰᱤ ᱡᱳᱨ, ᱟᱹᱰᱤ ᱡᱳᱨ ᱤᱧ ᱨᱟᱹᱥᱠᱟᱹ ᱞᱮᱱᱟ᱾ ᱟᱫᱚ ᱫᱚᱱ ᱵᱟᱲᱟ ᱞᱤᱫᱟᱹᱧ ᱮᱠᱫᱚᱢ, ᱤᱧ ᱡᱚᱠᱷᱚᱱ ᱢᱮᱛᱟᱫᱤᱧ ᱛᱟᱦᱮᱸᱫ, ᱦᱮᱸ, ᱵᱟᱹᱧ ᱵᱩᱡᱷᱟᱹᱣ ᱫᱟᱲᱮᱭᱟᱯᱮᱭᱟ, ᱛᱤᱱᱟᱹᱜ ᱤᱧ ᱨᱟᱹᱥᱠᱟᱹ ᱞᱮᱱᱟ᱾ ᱟᱨ ᱦᱮᱸ, ᱩᱱᱤ ᱥᱚᱸᱜᱮ ᱩᱯᱨᱩᱢ ᱠᱟᱯᱮᱭᱟ ᱦᱟᱸᱜ ᱵᱤᱠᱮᱞ ᱵᱮᱞᱟ᱾ ᱱᱤᱛᱚᱜ ᱫᱚ ᱛᱩᱯᱩ ᱥᱟᱹᱛ ᱠᱟᱹᱱᱟᱹᱧ, ᱛᱩᱯᱩ ᱥᱟᱹᱛ ᱠᱟᱛᱮ ᱨᱮᱰᱤ ᱠᱟᱹᱱᱟᱹᱧ, ᱨᱮᱰᱤ ᱠᱟᱛᱮ ᱱᱤᱛᱚᱜ ᱫᱚ ᱫᱟᱠᱟ ᱡᱚᱢ ᱢᱮᱥᱟ ᱢᱩᱲᱤ ᱟᱹᱜᱩ ᱛᱚᱨᱟᱭᱟᱞᱤᱧ ᱟᱨ ᱯᱚᱭᱥᱟᱧ ᱛᱩᱞᱟᱹᱣᱟ᱾ ᱡᱮᱦᱮᱛᱩ ᱮᱱᱟᱱ ᱨᱮ ᱡᱮᱢᱚᱱ ᱞᱟᱹᱭ ᱠᱮᱫᱟ ᱡᱮ ᱤᱧ ᱴᱷᱮᱱ ᱫᱚ ᱠᱮᱥ ᱵᱟᱹᱱᱩᱜᱼᱟ, ᱛᱚ ᱚᱱᱟ ᱞᱟᱹᱜᱤᱫ ᱛᱮ᱾ ᱟᱨ ᱤᱧ ᱟᱨ ᱱᱚᱜᱼᱚᱭ ᱚᱢᱤᱛᱟ ᱛᱟᱹᱞᱤᱧ ᱞᱤᱧ ᱪᱟᱞᱟᱜ ᱟᱹᱞᱤᱧ᱾ ᱚᱱᱮ ᱚᱸᱰᱮ ᱛᱤᱸᱜᱩ ᱟᱠᱟᱱᱟᱭ, ᱚᱸᱰᱮ ᱥᱩᱛᱟᱹᱜ ᱠᱟᱱᱟᱭ᱾ ᱛᱚ ᱩᱱᱤ ᱦᱚᱸ ᱠᱷᱟᱹᱡᱟᱹᱲᱤ ᱦᱟᱛᱟᱣᱟᱭ, ᱤᱧ ᱦᱚᱸ ᱠᱷᱟᱹᱡᱟᱹᱲᱤ ᱦᱟᱛᱟᱣᱟ, ᱵᱟᱱᱟ ᱦᱚᱲ ᱠᱷᱟᱹᱡᱟᱹᱲᱤ ᱞᱤᱧ ᱦᱟᱛᱟᱣᱟ ᱞᱤᱧ᱾ ᱟᱨ ᱴᱷᱤᱠ ᱜᱮᱭᱟ, ᱛᱟᱦᱚᱞᱮ ᱪᱚᱞᱚ᱾ ᱱᱤᱛᱚᱜ ᱫᱚ ᱩᱰᱩᱠᱚᱜ ᱠᱟᱱᱟᱞᱤᱧ ᱦᱳᱥᱴᱮᱞ ᱠᱷᱚᱱᱟᱜ᱾ ᱦᱳᱥᱴᱮᱞ ᱠᱷᱚᱱᱟᱜ ᱩᱰᱩᱠ ᱠᱟᱛᱮ ᱟᱨ ᱤᱭᱟᱹ ᱞᱤᱧ ᱪᱟᱞᱟᱜᱼᱟ, ᱡᱟᱢᱵᱚᱱᱤ ᱞᱤᱧ ᱪᱟᱞᱟᱜᱼᱟ᱾ ᱚᱸᱰᱮ ᱡᱟᱢᱵᱚᱱᱤ ᱵᱟᱥ ᱥᱴᱮᱱᱰ, ᱚᱸᱰᱮ ᱜᱮ ᱴᱟᱠᱟ ᱞᱤᱧ ᱛᱩᱞᱟᱹᱣᱟ, ᱡᱮᱦᱮᱛᱩ ᱤᱧᱟᱹᱜ ᱮᱴᱤᱮᱢ ᱵᱟᱹᱱᱩᱜ ᱛᱤᱧᱟᱹ᱾ ᱱᱩᱭᱟᱜ ᱫᱚ ᱮᱴᱤᱮᱢ ᱫᱚ ᱵᱟᱝ, ᱱᱩᱭ ᱫᱚ ᱢᱟᱱᱮ ᱤᱭᱟᱹ ᱥᱟᱠᱷᱟ ᱨᱮ ᱱᱩᱭ ᱫᱚ ᱯᱚᱭᱥᱟ ᱛᱩᱞᱟᱹᱣ ᱜᱟᱱᱚᱜ ᱛᱟᱭᱟ, ᱠᱤᱱᱛᱩ ᱤᱧᱟᱹᱜ ᱫᱚ ᱮᱥᱵᱤᱟᱭ ᱫᱚ ᱵᱟᱝ ᱠᱟᱱ ᱛᱤᱧᱟᱹ, ᱛᱚ ᱚᱱᱟ ᱫᱚ ᱥᱟᱠᱷᱟ ᱨᱮᱦᱚᱸ ᱯᱚᱭᱥᱟ ᱛᱩᱞᱟᱹᱣ ᱵᱟᱝ ᱜᱟᱱᱚᱜᱼᱟ᱾ ᱛᱮᱦᱮᱧ ᱡᱮᱦᱮᱛᱩ ᱨᱚᱵᱤᱵᱟᱨ ᱠᱟᱱᱟ, ᱛᱮᱦᱮᱧ ᱢᱟ ᱡᱟᱹᱱᱤᱡ ᱠᱷᱟᱱ ᱫᱚ ᱟᱥᱟ ᱠᱚᱨᱤ ᱥᱟᱠᱷᱟ ᱫᱚ ᱵᱚᱱᱫᱚ ᱛᱟᱦᱮᱱᱟ᱾ ᱛᱚ ᱫᱮᱠᱷᱤ ᱡᱩᱫᱤ ᱚᱱᱞᱟᱭᱤᱱ ᱛᱮ ᱡᱩᱫᱤ ᱴᱟᱠᱟ ᱛᱩᱞᱟᱹᱣ ᱜᱟᱱᱚᱜ ᱛᱟᱹᱞᱤᱧ ᱠᱷᱟᱱ ᱫᱚ ᱵᱷᱟᱜᱮ, ᱟᱨ ᱵᱟᱠᱷᱟᱱ ᱴᱟᱠᱟ ᱵᱟᱹᱱᱩᱜᱼᱟ, ᱪᱤᱠᱟᱹᱛᱮᱞᱮ ᱡᱚᱢᱟ ᱵᱤᱨᱭᱟᱱᱤ? ᱛᱚ ᱴᱷᱤᱠ ᱜᱮᱭᱟ, ᱛᱟᱦᱚᱞᱮ ᱪᱚᱞᱚ ᱠᱚᱱᱴᱤᱱᱤᱭᱩ ᱨᱮ ᱛᱟᱦᱮᱱ ᱯᱮ, ᱪᱮᱫ ᱠᱚᱞᱮ ᱪᱤᱠᱟᱹᱭᱮᱫᱟ ᱧᱮᱞ ᱤᱫᱤ ᱯᱮ᱾ ᱚᱱᱟ ᱯᱚᱭᱥᱟ ᱛᱩᱞᱟᱹᱣ ᱠᱟᱛᱮ ᱞᱤᱧ ᱚᱰᱚᱠ ᱮᱱᱟᱞᱤᱧ, ᱟᱨ ᱠᱟᱹᱴᱤᱡ ᱵᱷᱤᱲ ᱧᱚᱜ ᱜᱮ ᱛᱟᱦᱮᱸ ᱠᱟᱱᱟ ᱵᱷᱤᱛᱤᱨ ᱨᱮ, ᱚᱱᱟ ᱦᱚᱛᱮᱡ ᱛᱮ ᱵᱟᱹᱧ ᱛᱩᱞᱟᱹᱣ ᱞᱮᱫᱟ᱾ ᱱᱚᱜᱼᱚ ᱱᱚᱸᱰᱮ ᱫᱚ ᱦᱩᱭᱩᱜ ᱠᱟᱱᱟ ᱵᱟᱥ ᱥᱴᱮᱱᱰ ᱪᱟᱞᱟᱣᱱᱟ, ᱪᱚ ᱛᱟᱲᱟᱢ ᱤᱫᱤ ᱞᱟᱝ ᱦᱮᱸ᱾ ᱟᱨ ᱱᱤᱛᱚᱜ ᱵᱟᱡᱟᱜ ᱳᱭ 12:30 ᱜᱟᱱ ᱵᱟᱡᱟᱜ ᱠᱟᱱᱟ᱾ ᱛᱚ ᱞᱤᱧ ᱞᱟᱹᱭᱫᱟ ᱱᱤᱛᱚᱜ ᱫᱚ ᱫᱟᱠᱟ ᱞᱟᱝ ᱡᱚᱢᱟ, ᱟᱨ ᱱᱚᱛᱮ ᱠᱷᱟᱹᱡᱟᱹᱲᱤ ᱟᱹᱜᱩ ᱪᱟᱞᱟᱣ ᱠᱟᱛᱮ ᱦᱚᱸ, ᱢᱟᱱᱮ ᱟᱹᱜᱩ ᱠᱟᱛᱮ ᱦᱚᱸ ᱚᱠᱟ ᱨᱮᱞᱤᱧ ᱫᱚᱦᱚᱭᱟᱞᱤᱧ ᱠᱷᱟᱹᱡᱟᱹᱲᱤ ᱦᱟᱸᱰᱮ ᱫᱟᱠᱟ ᱡᱚᱢ ᱴᱷᱮᱱ? ᱚᱱᱟ ᱦᱚᱛᱮᱡ ᱛᱮ ᱵᱟᱹᱞᱤᱧ ᱵᱩᱡᱽ ᱫᱟᱲᱮᱭᱟᱜ ᱠᱟᱱᱟ ᱪᱮᱫ ᱞᱤᱧ ᱪᱤᱠᱟᱹᱭᱟ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ, ᱪᱮᱫ ᱞᱤᱧ ᱪᱤᱠᱟᱹᱭᱮᱫᱟ᱾ ᱵᱟᱱᱟ ᱦᱚᱲ ᱟᱹᱰᱤ ᱡᱳᱨ ᱨᱮᱸᱜᱮᱡ ᱠᱟᱜ ᱞᱤᱧᱟ᱾ ᱟᱨ ᱩᱱᱤ ᱢᱮᱱᱫᱟ, ᱫᱚᱢᱮ ᱞᱟᱡᱟᱜ ᱛᱤᱧ ᱜᱮᱭᱟ ᱱᱩᱭ ᱜᱟᱛᱮ ᱫᱚ, ᱪᱤᱠᱟᱹᱛᱮ ᱡᱮ ᱱᱩᱭᱟᱜ ᱞᱟᱡᱟᱧ ᱪᱟᱵᱟᱭ ᱛᱟᱭᱟ᱾ ᱛᱚ ᱴᱷᱤᱠ ᱜᱮᱭᱟ, ᱪᱚᱞᱚ, ᱪᱮᱫ ᱠᱚ ᱮᱢᱟᱞᱤᱧ ᱠᱟᱱᱟ ᱫᱮᱠᱷᱤ, ᱥᱮ ᱢᱮᱱᱩ ᱨᱮ ᱪᱮᱫ ᱠᱚ ᱢᱮᱱᱟᱜᱼᱟ ᱵᱟᱹᱞᱤᱧ ᱵᱟᱲᱟᱭᱟ᱾ ᱚᱱᱟ ᱪᱮᱫ ᱠᱟᱱᱟ? ᱪᱮᱫ ᱠᱚ ᱡᱚᱢ ᱢᱮᱱᱟᱜᱼᱟ? ᱡᱟᱜᱮ ᱡᱟᱦᱟᱱᱟᱜ ᱜᱮ ᱢᱮᱱᱟᱜᱼᱟ, ᱡᱚᱢ ᱠᱟᱜ ᱜᱮ᱾ ᱱᱤᱛᱚᱜ ᱫᱚ ᱫᱟᱠᱟ ᱡᱚᱢ ᱠᱟᱛᱮ ᱨᱩᱣᱟᱹᱲ ᱠᱟᱱᱟᱞᱤᱧ ᱵᱟᱥ ᱥᱴᱮᱱᱰ ᱠᱷᱚᱱᱟᱜ᱾ ᱠᱷᱟᱹᱡᱟᱹᱲᱤ ᱠᱤᱨᱤᱧ ᱞᱤᱧ ᱪᱟᱞᱟᱜ ᱞᱟᱹᱜᱤᱫ᱾ ᱠᱷᱟᱹᱡᱟᱹᱲᱤ ᱠᱤᱨᱤᱧ ᱠᱟᱛᱮ ᱚᱲᱟᱜ ᱞᱤᱧ ᱨᱩᱣᱟᱹᱲᱟ᱾ ᱟᱨ ᱫᱚᱢᱮ ᱥᱤᱛᱩᱝ ᱠᱟᱱᱟ, ᱚᱱᱟᱛᱮ ᱵᱟᱹᱧ ᱨᱚᱲ ᱫᱟᱲᱮᱭᱟᱜ ᱠᱟᱱ ᱛᱟᱦᱮᱸᱫ᱾ ᱦᱚᱲ ᱠᱚ ᱫᱚᱢᱮ ᱠᱚ ᱠᱚᱭᱚᱜ ᱠᱟᱱ ᱛᱟᱦᱮᱸᱫ, ᱫᱚᱢᱮᱧ ᱞᱟᱡᱟᱜ ᱠᱟᱱ ᱛᱟᱦᱮᱸᱫ ᱚᱱᱟ ᱦᱚᱛᱮᱡ ᱛᱮ᱾ ᱟᱨ ᱮᱠᱟᱞ ᱜᱮ ᱵᱟᱹᱧ ᱨᱚᱲ ᱫᱟᱲᱮᱭᱟᱜ ᱠᱟᱱ ᱛᱟᱦᱮᱸᱫ᱾ ᱟᱨ ᱚᱢᱤᱛᱟ ᱫᱚ ᱥᱟᱭᱠᱮᱞᱮ ᱴᱷᱮᱞᱟᱣ ᱟᱠᱟᱫ ᱛᱟᱹᱞᱤᱧᱟ᱾ ᱱᱤᱛᱚᱜ ᱫᱚ ᱢᱩᱲᱤ ᱠᱤᱨᱤᱧ ᱞᱤᱧ ᱪᱟᱞᱟᱜ ᱟᱹᱞᱤᱧ᱾ ᱪᱚᱞᱚ ᱛᱟᱦᱚᱞᱮ ᱢᱩᱲᱤ ᱠᱤᱨᱤᱧ ᱵᱚᱱ ᱪᱟᱞᱟᱣ ᱞᱮᱱ ᱜᱮ᱾ ᱚᱱᱟ ᱛᱚ ᱨᱟᱡᱮᱱᱫᱨᱚ ᱪᱤᱲᱟ ᱢᱤᱞ ᱵᱟᱝ ᱧᱮᱞᱚᱜ ᱠᱟᱱᱟ? ᱚᱸᱰᱮ ᱜᱮ ᱟᱞᱮ ᱫᱚ ᱠᱷᱟᱹᱡᱟᱹᱲᱤ ᱞᱮ ᱦᱟᱛᱟᱣ ᱟᱞᱮ, ᱚᱸᱰᱮ ᱜᱮ ᱦᱟᱛᱟᱣ ᱞᱤᱧ᱾ ᱟᱨ ᱱᱤᱛᱚᱜ ᱫᱚ ᱦᱟᱛᱟᱣ ᱞᱟᱹᱜᱤᱫ ᱞᱤᱧ ᱠᱷᱟᱹᱡᱟᱹᱲᱤ᱾ ᱛᱚ ᱴᱷᱤᱠ ᱜᱮᱭᱟ, ᱪᱚᱞᱚ ᱦᱟᱛᱟᱣ ᱞᱮᱜᱮ ᱞᱤᱧ᱾ ᱦᱟᱛᱟᱣ ᱠᱟᱫᱟᱞᱤᱧ ᱱᱚᱜᱼᱚᱭ ᱛᱚᱨᱟ ᱠᱷᱟᱹᱡᱟᱹᱲᱤ, ᱟᱨ ᱱᱤᱛᱚᱜ ᱫᱚ ᱚᱲᱟᱜ ᱞᱤᱧ ᱪᱟᱞᱟᱜ ᱟᱹᱞᱤᱧ, ᱪᱟᱞᱟᱣ ᱠᱟᱛᱮ ᱨᱮᱥᱴ ᱟᱹᱞᱤᱧ ᱟᱨ ᱡᱟᱹᱯᱤᱫ, ᱪᱮᱫ ᱟᱫᱚ ᱡᱟᱹᱯᱤᱫ ᱵᱟᱲᱟᱭ ᱦᱩᱭᱩᱜᱼᱟ᱾ ᱛᱚ ᱴᱷᱤᱠ ᱜᱮᱭᱟ, ᱪᱚᱞᱚ ᱮᱠᱟᱞ ᱛᱮ ᱚᱲᱟᱜ ᱨᱮ ᱧᱟᱯᱟᱢ ᱦᱩᱭᱩᱜ ᱠᱟᱱᱟ᱾ ᱟᱹᱞᱤᱧ ᱫᱚ ᱚᱲᱟᱜ ᱞᱤᱧ ᱥᱮᱴᱮᱨ ᱠᱟᱫᱟ, ᱨᱩᱢ ᱞᱤᱧ ᱥᱮᱴᱮᱨ ᱠᱟᱫᱟ᱾ ᱚᱠᱟ ᱨᱮᱵᱤᱱ ᱪᱟᱞᱟᱜ ᱞᱟᱹᱜᱤᱫ ᱟᱹᱵᱤᱱ? ᱫᱟᱠᱟ ᱡᱚᱢ? ᱤᱧ ᱫᱚ ᱫᱟᱠᱟ ᱡᱚᱢ ᱠᱤᱱ ᱪᱟᱞᱟᱜ ᱞᱟᱹᱜᱤᱫ ᱠᱤᱱ᱾ ᱜᱩᱰ ᱢᱚᱨᱱᱤᱝ ᱞᱟᱹᱭ ᱠᱤᱱ᱾ ᱜᱩᱰ ᱢᱚᱨᱱᱤᱝ ᱠᱟᱱᱟ? ᱚ, ᱱᱤᱛᱚᱜ ᱫᱚ ᱱᱩᱱ, ᱱᱩᱱ᱾ ᱪᱮᱫ ᱠᱚ ᱞᱟᱹᱭᱟ, ᱵᱤᱨᱭᱟᱱᱤ ᱡᱚᱢ ᱵᱚᱱ ᱪᱟᱞᱟᱜ ᱛᱮᱦᱮᱧ᱾ ᱵᱚᱞᱚ ᱠᱤᱪᱷᱩ᱾ ᱢᱚᱡᱽ ᱜᱮ ᱨᱟᱹᱥᱠᱟᱹ ᱜᱮ ᱤᱫᱤ ᱞᱮᱜᱮᱢ ᱟᱨ ᱪᱮᱫ? ᱢᱟ ᱠᱳᱱᱳ ᱠᱟᱢ ᱡᱟᱦᱟᱱᱟᱜ ᱞᱟᱹᱭ ᱢᱮ, ᱮᱥᱳ, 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 ᱮᱥᱳ᱾ ᱟᱨ ᱪᱮᱫ ᱞᱤᱧ ᱞᱟᱹᱭᱟ? ᱟᱫᱚ ᱠᱤᱪᱷᱩ ᱵᱚᱞᱚ ᱛᱳᱢᱨᱟ, ᱟᱨ ᱪᱮᱫ ᱵᱚᱞᱟᱨ ᱞᱟᱹᱜᱤᱫ? ᱠᱤᱪᱷᱩ ᱱᱮᱭ᱾ ᱴᱷᱤᱠ ᱜᱮᱭᱟ, ᱥᱮᱴᱮᱨ ᱠᱟᱫᱟᱞᱤᱧ᱾ ᱟᱨ ᱛᱟᱦᱚᱞᱮ ᱮᱠᱟᱞᱛᱮ ᱢᱟᱡᱟᱱ ᱵᱮᱲᱟ ᱡᱚᱠᱷᱚᱱ ᱪᱟᱞᱟᱜ ᱟᱞᱮ ᱦᱟᱸᱜ, ᱩᱱ ᱡᱚᱠᱷᱚᱱ ᱧᱟᱯᱟᱢ ᱦᱩᱭᱩᱜᱼᱟ᱾ ᱛᱚ ᱴᱷᱤᱠ ᱜᱮᱭᱟ, ᱱᱤᱛᱚᱜ ᱫᱚ ᱯᱷᱨᱮᱥ ᱵᱟᱲᱟ ᱠᱟᱛᱮ ᱡᱟᱹᱯᱤᱫ ᱞᱟᱹᱜᱤᱫ᱾ ᱛᱚ ᱜᱩᱰ ᱤᱵᱷᱤᱱᱤᱝ ᱡᱚᱛᱚ ᱦᱚᱲ ᱜᱮ᱾ ᱟᱨ ᱱᱤᱛᱚᱜ ᱫᱚ ᱥᱟᱹᱛ ᱟᱠᱟᱱᱟᱞᱮ ᱡᱚᱛᱚ ᱦᱚᱲ᱾ ᱚᱸᱰᱮ ᱥᱟᱹᱛ ᱠᱟᱛᱮ ᱢᱤᱫ ᱦᱚᱲ ᱫᱩᱲᱩᱵ ᱠᱟᱱᱟᱭ, ᱦᱟᱹᱱᱤ ᱢᱤᱫᱴᱮᱱ ᱦᱚᱲ ᱢᱟᱱᱮ ᱥᱟᱹᱛ ᱟᱠᱟᱱᱟᱭ, ᱯᱷᱳᱱ ᱛᱮ ᱜᱚᱞᱯᱚᱭᱮᱫᱟᱭ, ᱟᱨ ᱚᱱᱟᱴᱟᱜ ᱨᱩᱢ ᱨᱮ ᱢᱤᱫ ᱦᱚᱲ ᱥᱟᱹᱛ ᱟᱠᱟᱱᱟᱭ᱾ ᱛᱚ ᱱᱤᱛᱚᱜ ᱫᱚ ᱪᱟᱞᱟᱜ ᱞᱟᱹᱜᱤᱫ ᱞᱮ, ᱤᱧ ᱡᱮᱨᱚᱠᱚᱢ ᱞᱟᱹᱭ ᱠᱮᱫᱟ ᱡᱮ ᱤᱧᱟᱹᱜ ᱵᱟᱨᱛᱷᱰᱮ ᱞᱟᱥᱟᱲᱦᱮᱫ ᱛᱮ ᱫᱟᱜ ᱢᱟᱱᱮ ᱵᱤᱨᱭᱟᱱᱤᱧ ᱡᱚᱢ ᱦᱚᱪᱚ ᱠᱚ ᱞᱟᱹᱜᱤᱫ ᱤᱧ, ᱥᱟᱢᱟᱱᱱᱚ ᱢᱟᱱᱮ ᱡᱚᱛᱚ ᱦᱚᱲ ᱫᱚ ᱵᱟᱝ, ᱢᱟᱱᱮ ᱠᱚᱢ ᱜᱮᱭᱟ ᱠᱚ ᱟᱨᱠᱤ, ᱫᱟᱫᱟ ᱛᱟᱠᱚ ᱢᱮᱱᱟᱜ ᱠᱚᱣᱟ, ᱫᱟᱫᱟ ᱛᱟᱠᱚ, ᱫᱤᱫᱤ ᱟᱨ ᱤᱧ ᱨᱮᱱ ᱨᱩᱢᱢᱮᱴ᱾ ᱛᱚ ᱪᱚᱞᱚ ᱡᱚᱢ ᱞᱟᱹᱜᱤᱫ, ᱵᱤᱨᱭᱟᱱᱤ ᱡᱚᱢ ᱪᱟᱞᱟᱣ ᱦᱩᱭ ᱞᱮᱱ ᱜᱮ᱾ ᱛᱚ ᱴᱷᱤᱠ ᱜᱮᱭᱟ, ᱚᱰᱚᱠ ᱠᱟᱱᱟᱞᱮ᱾ ᱟᱨ ᱱᱚᱜᱼᱚᱭ ᱚᱢᱤᱛᱟ ᱥᱟᱭᱠᱮᱞᱮ ᱪᱟᱹᱞᱩ ᱤᱫᱤᱭᱮᱫᱟ, ᱪᱮᱫᱟᱜ ᱥᱮ ᱱᱤᱛᱚᱜ ᱫᱚᱢᱮ ᱵᱷᱤᱲᱚᱜᱼᱟ ᱟᱨ ᱤᱧ ᱵᱷᱟᱜᱮ ᱴᱷᱤᱠ ᱥᱟᱭᱠᱮᱞ ᱪᱟᱞᱟᱣ ᱵᱟᱹᱧ ᱵᱟᱲᱟᱭᱟ, ᱪᱮᱫᱠᱟ ᱧᱩᱛ ᱧᱩᱛ ᱧᱮᱞᱚᱜ ᱠᱟᱱᱟ᱾ ᱟᱨ ᱠᱟᱹᱴᱤᱡ ᱧᱩᱛ ᱧᱚᱜ ᱜᱮᱭᱟ ᱱᱚᱰᱮ᱾ ᱟᱨ ᱱᱚᱣᱟ ᱟᱞᱮ ᱦᱳᱥᱴᱮᱞ ᱠᱮᱢᱯᱟᱥ ᱠᱟᱱᱟ, ᱟᱞᱮᱭᱟᱜ ᱦᱳᱥᱴᱮᱞ ᱠᱮᱢᱯᱟᱥ ᱞᱮᱠᱟ ᱥᱮᱫ ᱛᱮᱜᱮᱞᱮ ᱪᱟᱞᱟᱜ ᱠᱟᱱᱟ᱾ ᱟᱨ ᱠᱟᱹᱴᱤᱡ ᱥᱟᱺᱜᱤᱧ ᱧᱚᱜ ᱜᱮ, ᱤᱧ ᱢᱟᱱᱮ ᱵᱤᱨᱭᱟᱱᱤ ᱵᱷᱟᱜᱮ ᱧᱟᱢᱚᱜᱼᱟ ᱚᱸᱰᱮ ᱞᱟᱹᱭ ᱟᱠᱚ, ᱤᱧ ᱦᱚᱸ ᱵᱟᱹᱧ ᱵᱟᱲᱟᱭᱟ᱾ ᱚᱱᱟ ᱥᱴᱮᱥᱚᱱ ᱥᱮᱫ ᱤᱧ ᱡᱟᱦᱟᱸ ᱨᱤᱧ ᱵᱟᱲᱟᱭ ᱛᱟᱦᱮᱸᱫ ᱚᱸᱰᱮ ᱦᱚᱸ ᱵᱷᱟᱜᱮ ᱫᱚ ᱵᱷᱟᱜᱮ ᱜᱮ, ᱱᱚᱰᱮ ᱮᱠᱪᱩᱭᱮᱞᱤ ᱡᱚᱢ ᱡᱟᱭᱜᱟ ᱵᱟᱹᱱᱩᱜᱼᱟ, ᱟᱨ ᱚᱠᱟᱨᱮᱢ ᱡᱚᱢᱟ, ᱚᱱᱟ ᱦᱚᱛᱮᱡ ᱛᱮ᱾ ᱛᱚ ᱴᱷᱤᱠ ᱜᱮᱭᱟ, ᱪᱚᱞᱚ᱾ ᱱᱚᱰᱮ ᱠᱟᱹᱴᱤᱡ ᱨᱟᱥᱛᱟ ᱫᱷᱟᱨᱮ ᱨᱮᱞᱮ ᱛᱤᱸᱜᱩ ᱟᱠᱟᱱᱟᱞᱮ᱾ ᱱᱚᱰᱮ ᱚᱢᱤᱛᱟ ᱠᱤ? ᱮ ᱚᱢᱤ, ᱮᱭ ᱠᱷᱚᱭᱨᱤ ᱪᱟᱞᱟᱜ᱾ ᱪᱮᱫ ᱠᱚ ᱞᱟᱹᱭᱟ, ᱯᱟᱛᱤᱣᱟᱞᱟ ᱥᱩᱴ ᱞᱮ ᱦᱟᱛᱟᱣ ᱮᱫᱟ᱾ ᱱᱚᱣᱟᱴᱟᱜ ᱫᱚ ᱡᱟᱹᱱᱤᱡ ᱵᱟᱭ ᱠᱩᱥᱤᱭᱟᱜ ᱠᱟᱱᱟ, ᱟᱨᱟᱜᱟᱜ ᱮ ᱞᱟᱹᱭᱫᱟ᱾ ᱦᱮᱡ ᱞᱮᱱ ᱢᱮ, ᱦᱮᱡ ᱞᱮᱱ ᱢᱮ᱾ ᱚᱱᱟ ᱧᱮᱞ ᱢᱮᱥᱮ᱾ ᱛᱚ ᱪᱟᱞᱟᱣ ᱞᱮᱱ, ᱦᱟᱛᱟᱣ ᱞᱮᱜᱮ ᱞᱮ᱾ ᱚᱱᱟ ᱠᱚ ᱧᱮᱞ ᱵᱟᱲᱟᱭᱮᱫᱟ, ᱥᱟᱭᱠᱮᱞ ᱵᱟᱝ ᱪᱤᱠᱟᱹᱜᱼᱟ᱾ ᱟᱨ ᱱᱚᱰᱮ ᱦᱤᱡᱩᱜ ᱦᱤᱡᱩᱜ ᱛᱮᱜᱮ ᱞᱮ ᱧᱮᱞ ᱠᱮᱫᱟ, ᱚᱸᱰᱮ ᱦᱚᱸᱜᱼᱚᱭ ᱟᱠᱟ ᱠᱚ ᱢᱮᱱᱟᱜᱼᱟ ᱵᱟᱝ, ᱱᱚᱣᱟ ᱠᱚ ᱧᱮᱞ ᱛᱮᱜᱮ ᱞᱮ ᱵᱩᱡᱽ ᱠᱮᱫᱟ ᱡᱮ ᱢᱟᱱᱮ ᱠᱩᱥᱤᱭᱟᱫᱟᱭ ᱚᱢᱤᱛᱟ, ᱟᱨ ᱫᱚᱢᱮ ᱠᱩᱥᱤᱭᱟᱜᱼᱟ ᱯᱟᱛᱤᱭᱟᱞᱟ ᱥᱩᱴ᱾ ᱚᱱᱟ ᱦᱚᱛᱮᱡ ᱛᱮ ᱞᱟᱹᱭᱫᱟ ᱦᱟᱯᱮ ᱥᱮ ᱵᱚᱱ ᱧᱮᱞ ᱞᱮᱜᱮ ᱵᱚᱱ᱾ ᱞᱚᱢᱵᱟ ᱜᱮᱭᱟ? ᱟᱫᱚ ᱵᱟᱢ ᱜᱩᱸᱡᱟᱹᱣᱟ? ᱦᱳᱣᱟᱭᱤᱴ ᱠᱟᱞᱟᱨ ᱧᱮᱞ ᱢᱮ᱾ ᱢᱟ, ᱢᱟ, ᱛᱟᱲᱟᱛᱟᱲᱤ ᱢᱮ᱾ কত এটা? কত? 130 টাকা নেবে, কম করো একটু। হ্যাঁ, একটাই লাগবে। 5 টাকা, 5 টাকা কম, অ্যাটলিস্ট 10 টাকা তো কম করো। 120 টাকা দেবো, হ্যাঁ। ᱠᱷᱚᱭᱨᱤ ᱠᱟᱞᱟᱨ ᱨᱮ ᱦᱟᱛᱟᱣ ᱠᱮᱫᱟᱭ ᱱᱚᱜᱼᱚᱭ ᱱᱚᱣᱟᱴᱟᱜ᱾ ᱟᱨ ᱦᱟᱛᱟᱣ ᱦᱩᱭᱮᱱ ᱛᱟᱹᱞᱤᱧᱟ᱾ ᱱᱤᱛᱚᱜ ᱫᱚ ᱟᱫᱚ ᱪᱟᱞᱟᱣ ᱦᱩᱭᱩᱜᱼᱟ, ᱪᱮᱫ ᱠᱚ ᱞᱟᱹᱭᱟ, ᱢᱟᱱᱮ ᱤᱧ ᱥᱮ ᱫᱚᱨᱫᱟᱢ ᱫᱚ ᱵᱟᱹᱧ ᱵᱟᱲᱟᱭᱟ, ᱦᱮᱸ, ᱢᱟᱱᱮ ᱵᱟᱹᱧ ᱫᱟᱲᱮᱭᱟᱜᱼᱟ, ᱵᱟᱹᱧ ᱠᱚᱢ ᱫᱟᱲᱮ ᱦᱚᱪᱚ ᱠᱚᱣᱟ ᱡᱮ ᱠᱟᱹᱴᱤᱡ ᱠᱚᱢ ᱯᱮ, ᱵᱟᱹᱧ ᱞᱟᱹᱭ ᱫᱟᱲᱮᱭᱟᱠᱚᱣᱟ᱾ ᱛᱚ ᱴᱩᱠᱴᱟᱠ ᱡᱚᱛᱚ ᱴᱩᱠᱩᱧ ᱫᱟᱲᱮᱭᱟᱜᱼᱟ᱾ ᱱᱩᱭ ᱦᱚᱸ, ᱚᱢᱤᱛᱟ ᱦᱚᱸ ᱵᱟᱭ ᱞᱟᱹᱭ ᱫᱟᱲᱮᱭᱟᱠᱚᱣᱟ᱾ ᱟᱨ ᱪᱮᱫ ᱠᱚ ᱞᱟᱹᱭᱟ, ᱢᱟᱱᱮ ᱚᱠᱚᱭ ᱦᱚᱸ ᱵᱟᱹᱞᱤᱧ ᱞᱟᱹᱭ ᱫᱟᱲᱮᱭᱟᱠᱚᱣᱟ᱾ ᱟᱨ ᱮᱱᱛᱮ ᱨᱮᱦᱚᱸ ᱴᱨᱟᱭ ᱟᱹᱞᱤᱧ, ᱥᱮᱬᱟᱭ ᱫᱟᱞᱤᱧ᱾ ᱠᱤᱪᱷᱩ ᱠᱤᱪᱷᱩ ᱦᱚᱲ ᱞᱤᱧ ᱧᱮᱞ ᱟᱠᱟᱫ ᱠᱚᱣᱟ ᱯᱩᱨᱟᱹ ᱡᱟᱦᱟᱸ 130, 40 ᱴᱟᱠᱟ ᱫᱟᱢ, ᱚᱱᱟ ᱞᱟᱹᱭ ᱟᱠᱚ 100 ᱦᱟᱛᱟᱣ ᱢᱮ, ᱢᱟᱱᱮ 30, 40 ᱴᱟᱠᱟ ᱠᱚ ᱠᱚᱢ ᱦᱚᱪᱚᱭᱟ᱾ ᱟᱨ ᱟᱹᱞᱤᱧ ᱫᱚ ᱚᱠᱟᱨᱮ 5 ᱴᱟᱠᱟ, 10 ᱴᱟᱠᱟ ᱚᱱᱠᱟ ᱞᱤᱧ ᱠᱚᱢ ᱦᱚᱪᱚ ᱫᱟᱲᱮᱭᱟᱠᱚᱣᱟ, ᱟᱹᱞᱤᱧ ᱠᱚᱢ ᱦᱚᱪᱚ ᱜᱮ ᱵᱟᱹᱞᱤᱧ ᱫᱟᱲᱮᱭᱟᱠᱚᱣᱟ᱾ ᱛᱚ ᱴᱷᱤᱠ ᱜᱮᱭᱟ, ᱛᱚᱵᱩ 130 ᱴᱟᱠᱟ ᱫᱟᱢ ᱛᱟᱦᱮᱸ ᱠᱟᱱᱟ, ᱵᱟᱹᱞᱤᱧ ᱵᱟᱲᱟᱭᱟ ᱴᱷᱚᱠᱟᱣ ᱱᱟᱞᱤᱧ ᱥᱮ ᱪᱮᱫ, 130 ᱴᱟᱠᱟ ᱫᱟᱢ ᱛᱟᱦᱮᱸ ᱠᱟᱱᱟ, 120 ᱴᱟᱠᱟ ᱛᱮᱞᱤᱧ ᱦᱟᱛᱟᱣ ᱠᱮᱫᱟ᱾ ᱪᱚᱞᱚ ᱛᱟᱦᱞᱮ᱾ ᱛᱚ ᱟᱞᱮ ᱱᱤᱛᱚᱜ ᱯᱷᱟᱭᱱᱟᱞ ᱞᱮ ᱦᱮᱡ ᱠᱟᱱᱟ, ᱢᱟᱱᱮ ᱟᱞᱮ ᱫᱚ ᱮᱱᱟᱱ ᱨᱮᱞᱮ ᱦᱮᱡ ᱠᱟᱱᱟ, ᱫᱟᱫᱟ ᱛᱟᱠᱚ ᱱᱤᱛᱚᱜ ᱠᱚ ᱦᱮᱡ ᱠᱟᱱᱟ᱾ ᱟᱨ ᱮᱱᱟᱱ ᱵᱟᱹᱧ ᱞᱟᱹᱭᱟᱫ ᱯᱮᱭᱟ ᱡᱮ ᱤᱧ ᱫᱟᱫᱟ ᱢᱤᱫᱴᱟᱝ ᱢᱮᱱᱟᱭᱟ, ᱩᱱᱤ ᱛᱤᱧ ᱤᱧ ᱫᱟᱫᱟ ᱮᱠᱫᱚᱢ᱾ ᱟᱨ ᱫᱚᱢᱮ ᱵᱷᱟᱜᱮ ᱤᱧ ᱪᱮᱫ ᱠᱚᱢ ᱟᱹᱭᱠᱟᱹᱣ ᱫᱟ? ᱟᱹᱰᱤ ᱱᱟᱯᱟᱭ᱾ ᱮᱴᱩᱠᱩ? ᱟᱨ? ᱴᱷᱤᱠ ᱴᱷᱟᱠ᱾ ᱪᱮᱫ ᱠᱚ ᱞᱟᱹᱭᱟ, ᱵᱟᱹᱧ ᱞᱟᱹᱭ ᱟᱯᱮ ᱛᱟᱦᱮᱸᱫ ᱡᱮ ᱫᱚᱢᱮ ᱠᱩᱥᱤᱭᱟᱹᱧᱟᱭ, ᱛᱚ ᱥᱟᱹᱨᱤ ᱜᱮ ᱫᱚᱢᱮ ᱠᱩᱥᱤᱭᱟᱹᱧᱟᱭ᱾ ᱟᱨ ᱪᱮᱫ ᱟᱫᱚ, ᱟᱨ ᱚᱱᱟ ᱫᱷᱟᱨᱮ ᱢᱮᱱᱟᱜ ᱠᱤᱱᱟ, ᱩᱱᱤᱴᱟᱜ ᱫᱚ ᱢᱟᱠᱷᱚᱱ ᱫᱟ, ᱟᱨ ᱚᱱᱟ ᱫᱷᱟᱨᱮ ᱯᱨᱚᱫᱤᱯ ᱫᱟ᱾ ᱯᱨᱚᱫᱤᱯ ᱫᱟ? ᱳᱭ ᱯᱨᱚᱫᱤᱯ ᱫᱟ, ᱠᱟᱹᱴᱤᱡ ᱪᱟᱞᱟᱜ᱾ ᱵᱷᱤᱲ ᱵᱟᱹᱲᱛᱤ ᱠᱟᱱ ᱛᱟᱢᱟ ᱛᱚ᱾ ᱟᱹᱞᱤᱧ ᱩᱫᱩᱜ ᱠᱟᱜ ᱞᱤᱧᱟ ᱢᱟᱱᱮ᱾ ᱛᱚ ᱡᱚᱢ ᱞᱟᱹᱜᱤᱫ ᱟᱨ ᱱᱚᱣᱟ ᱫᱷᱟᱨᱮ ᱢᱮᱱᱟᱜ ᱠᱚᱣᱟ ᱫᱤᱫᱤ᱾ ᱟᱹᱰᱤ ᱟᱨ ᱚᱱᱟ ᱫᱷᱟᱨᱮ ᱨᱟᱢᱡᱤᱛ ᱫᱟ, ᱚᱢᱤᱛᱟ, ᱠᱚᱱᱚᱠ ᱟᱨ ᱡᱤᱨᱤᱦᱤᱨᱤ᱾ ᱠᱟᱹᱢᱤ ᱠᱚ ᱦᱮᱸ᱾ ᱠᱚᱱᱚᱠ ᱫᱚ ᱫᱚᱢᱮ ᱞᱟᱡᱟᱜᱼᱟᱭ᱾ ᱡᱟᱠ ᱜᱮ, ᱵᱟᱭ ᱞᱟᱹᱭᱟ ᱪᱮᱫ ᱦᱚᱸ᱾ ᱛᱚ ᱴᱷᱤᱠ ᱜᱮᱭᱟ, ᱟᱞᱮ ᱫᱚ ᱡᱚᱢ ᱞᱮᱜᱮ ᱞᱮ᱾ ᱛᱚ ᱡᱚᱢ ᱠᱮᱫᱟᱞᱮ, ᱦᱩᱭᱮᱱ ᱛᱟᱞᱮᱭᱟ ᱡᱚᱢ᱾ ᱵᱟᱝ, ᱦᱤᱲᱤᱧ ᱠᱟᱹᱫᱟᱹᱧ ᱡᱚᱢ ᱛᱮ᱾ ᱚ, ᱦᱮᱸ, ᱡᱚᱢ ᱞᱮ ᱦᱮᱡ ᱠᱟᱱᱟ᱾ ᱵᱟᱵᱟ ᱨᱮ, ᱪᱮᱫᱟᱜ ᱵᱟᱠᱚ ᱦᱟᱭ ᱛᱚ, ᱞᱟᱹᱭ ᱠᱮᱫ ᱫᱚᱧ, ᱚᱱᱟᱜᱮ ᱢᱟᱨᱟᱝ ᱠᱟᱛᱷᱟ᱾ ᱚᱱᱟ ᱫᱚ ᱵᱟᱝ, ᱡᱚᱢ ᱞᱮ ᱦᱮᱡ ᱠᱟᱱᱟ, ᱡᱚᱢ ᱠᱮᱫᱟ᱾ ᱦᱮᱸ, ᱡᱚᱢ ᱠᱮᱫᱟᱞᱮ, ᱪᱟᱵᱟᱭᱮᱱᱟ᱾ ᱟᱫᱚ ᱪᱮᱫ ᱦᱚᱸ ᱵᱟᱝ ᱫᱚᱨᱠᱟᱨ᱾ ᱟᱨ ᱛᱚ ᱟᱫᱚ ᱪᱟᱞᱟᱜ ᱞᱟᱹᱜᱤᱫ ᱞᱮ ᱨᱮᱰᱤ ᱠᱟᱱᱟᱞᱮ᱾ ᱤᱧ ᱫᱟᱫᱟ ᱫᱚ ᱪᱮᱫ ᱮᱠᱴᱩ ᱨᱟᱹᱜᱤ ᱨᱟᱹᱜᱤ ᱢᱚᱱᱮ ᱦᱩᱭᱩᱜ ᱠᱟᱱᱟ, ᱡᱮ ᱟᱹᱰᱤ ᱡᱳᱨ ᱨᱟᱹᱜᱤ ᱠᱟᱱᱟᱭ, ᱡᱟᱦᱟᱱᱟᱜ ᱜᱮ ᱮᱠᱫᱚᱢ᱾ ᱟᱨ ᱞᱟᱠᱷᱚᱱ ᱫᱟᱫᱟ ᱪᱮᱫᱟᱜ ᱪᱮᱫ ᱩᱱᱟᱹᱜ ᱧᱮᱞ ᱫᱟᱭ? ᱯᱨᱚᱫᱤᱯ ᱫᱟ, ᱵᱟᱨ ᱠᱟᱛᱷᱟ᱾ ᱡᱚᱦᱟᱨ ᱜᱮ, ᱡᱚᱦᱟᱨ ᱜᱮ᱾ ᱧᱮᱞ ᱯᱮ ᱡᱚᱛᱚ ᱦᱚᱲ ᱱᱚᱣᱟ ᱵᱞᱚᱜ, ᱱᱚᱣᱟ ᱥᱟᱶᱛᱮ ᱟᱨᱚ ᱱᱟᱯᱟᱭ ᱱᱟᱯᱟᱭ ᱵᱷᱤᱰᱤᱭᱳ ᱦᱤᱡᱩᱜᱼᱟ, ᱩᱫᱩᱜ ᱥᱚᱫᱚᱨ ᱟᱵᱚᱱᱟᱭ᱾ ᱡᱚᱛᱚ ᱥᱟᱱᱟᱢ ᱠᱚ ᱧᱮᱞ ᱛᱟᱵᱚᱱ ᱯᱮ᱾ ᱡᱩᱫᱤ ᱯᱮ ᱠᱩᱥᱤᱭᱟᱜᱼᱟ ᱛᱚᱵᱮ ᱥᱟᱵᱥᱠᱨᱟᱭᱤᱵ ᱯᱮ, ᱟᱨ ᱡᱩᱫᱤ ᱵᱟᱯᱮ ᱠᱩᱥᱤᱭᱟᱜᱼᱟ ᱞᱟᱭᱤᱠ ᱯᱮ᱾ ᱡᱩᱫᱤ ᱯᱮ ᱠᱩᱥᱤᱭᱟᱜᱼᱟ ᱞᱟᱭᱤᱠ ᱠᱟᱜ ᱯᱮ, ᱡᱩᱫᱤ ᱵᱟᱯᱮ ᱠᱩᱥᱤᱭᱟᱜᱼᱟ ᱰᱤᱥᱞᱟᱭᱤᱠ ᱯᱮ᱾ ᱥᱮᱭᱟᱨ ᱯᱮ᱾ ᱥᱴᱮᱥᱚᱱ ᱥᱩᱨ ᱞᱮ ᱦᱮᱡ ᱠᱟᱱᱟ᱾ ᱥᱴᱮᱥᱚᱱ ᱫᱚ ᱵᱟᱝ ᱚᱱᱛᱮ ᱥᱴᱮᱥᱚᱱ᱾ ᱛᱚ ᱴᱷᱤᱠ ᱜᱮᱭᱟ,